ᱢᱟᱥᱮ ᱢᱮ᱾ ᱜᱩᱰ ᱢᱚᱨᱱᱤᱝ ᱵᱚᱞᱚ᱾ ᱟᱨ ᱵᱤᱴᱤ ᱧᱮᱞᱮ ᱯᱮ ᱵᱚᱞᱮ, ᱮᱱᱟᱱ ᱨᱮ ᱵᱮᱨᱮᱫ ᱠᱟᱱ ᱛᱤᱧᱟᱹ, ᱛᱚ ᱥᱚᱢᱡᱷᱚ ᱛᱤᱱᱟᱹᱜ ᱡᱤᱭᱟᱹᱲ ᱜᱤᱫᱽᱨᱟᱹ ᱠᱟᱱᱟᱭ ᱠᱟ᱾ ᱫᱤᱱᱟᱹᱢ ᱜᱮ ᱚᱱᱠᱟ ᱨᱮ ᱞᱟᱦᱟᱨᱮ ᱵᱮᱨᱮᱫᱼᱟ, ᱫᱤᱱᱟᱹᱢ, ᱢᱤᱫ ᱫᱤᱱ ᱦᱚᱸ ᱵᱟᱫ ᱵᱟᱝ᱾ ᱚᱠᱟ ᱢᱟ 3 ᱵᱟᱡᱮ ᱨᱮ ᱵᱮᱨᱮᱫ ᱠᱚᱜᱼᱟ, ᱛᱮᱦᱮᱧ ᱦᱚᱸ 3 ᱵᱟᱡᱮ ᱮᱱᱟᱱ ᱨᱮᱜᱮ ᱵᱮᱨᱮᱫ ᱠᱟᱱᱟ᱾ ᱵᱮᱨᱮᱫ ᱠᱟᱱᱟ ᱟᱨᱦᱚᱸ ᱚᱱᱠᱟ ᱵᱚᱞᱮ, ᱦᱮ, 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 ᱢᱮᱫ ᱜᱮ ᱵᱟᱝ ᱵᱮᱸᱜᱮᱫᱚᱜ ᱠᱟᱱ ᱛᱤᱧᱟᱹ ᱛᱮ᱾ ᱟᱨ ᱜᱚᱴᱟ ᱧᱤᱫᱟᱹ ᱵᱟᱭ ᱥᱩᱥᱩ ᱟᱠᱟᱫ ᱛᱟᱦᱮᱸ, ᱛᱚ ᱛᱤᱨᱮ ᱥᱩᱥᱩ ᱠᱮᱫ, ᱠᱚᱭᱚᱜ ᱵᱟᱲᱟᱭᱟ᱾ ᱩᱱᱤ ᱛᱤᱱᱟᱹᱜ ᱠᱩᱥᱤᱜ ᱠᱟᱱᱟ᱾ ᱩᱱᱤ ᱴᱷᱮᱡ ᱪᱟᱞᱟᱣ ᱮᱱᱟ᱾ ᱱᱚᱰᱮ ᱟᱡ ᱪᱟᱪᱤ ᱜᱤᱛᱤᱡ ᱠᱟᱱᱟ, ᱚᱸᱰᱮ ᱪᱟᱞᱟᱣ ᱮᱱᱟ᱾ ᱵᱟᱹᱵᱩ ᱵᱮᱨᱮᱫ ᱛᱚᱨᱟᱭ ᱫᱟᱹᱲ ᱠᱮᱫᱟ ᱵᱚᱞᱮ, ᱵᱟᱯ ᱨᱮ ᱜᱤᱫᱽᱨᱟᱹ᱾ ᱦᱮᱸ, ᱵᱮᱨᱮᱫ ᱮᱱᱟ, ᱵᱮᱨᱮᱫ ᱛᱚᱨᱟ ᱮᱠᱫᱚᱢ ᱦᱟᱸᱰᱮ ᱪᱟᱞᱟᱣ ᱮᱱᱟ ᱩᱱᱤ ᱴᱷᱮᱡ᱾ ᱠᱟᱱᱟᱭ ᱛᱮᱦᱮᱧ ᱫᱚ ᱵᱤᱴᱤ ᱦᱚᱸ᱾ ᱱᱩᱠᱤᱱ ᱫᱚ ᱟᱹᱰᱤ ᱠᱩᱥᱤ ᱠᱤᱱ ᱟᱹᱭᱠᱟᱹᱣ ᱫᱟ ᱛᱮᱦᱮᱧ ᱫᱚ, ᱟᱭᱢᱟ ᱦᱚᱲ ᱛᱚ᱾ ᱵᱟᱹᱵᱩ ᱦᱚᱸ ᱮᱱᱛᱮ ᱵᱮᱨᱮᱫ ᱛᱚᱨᱟ ᱵᱚᱞᱮ ᱩᱱᱤ ᱧᱮᱞᱮ ᱢᱮ ᱚᱠᱟ ᱠᱚᱨᱮ ᱦᱮᱡ ᱵᱟᱲᱟᱭᱮᱱᱟ᱾ ᱟᱨ ᱦᱚᱸᱜᱼᱚᱭ ᱦᱚᱸᱭ ᱠᱟᱰᱟᱭᱮᱱᱟ, ᱵᱟᱭ ᱫᱚᱦᱚ ᱵᱚᱠᱟᱭᱮᱱᱟ᱾ ᱵᱤᱴᱤ, ᱜᱩᱰ ᱢᱚᱨᱱᱤᱝ ᱨᱚᱲ ᱢᱮᱥᱮ᱾ ᱨᱮᱭᱟᱲ ᱠᱮᱫᱮᱭᱟ, ᱠᱚᱢᱵᱚᱞᱮ ᱩᱰᱩᱠ ᱠᱮᱫᱟ ᱟᱹᱰᱤ ᱦᱚᱲ᱾ क्या बेटा? ᱪᱟᱪᱩ, ᱯᱮᱱᱴ ᱤᱧ ᱟᱹᱜᱩ ᱞᱮᱛᱟᱭ᱾ ᱮᱱᱟᱝ ᱨᱮ ᱵᱮᱨᱮᱫ ᱟᱠᱟᱱᱟ ᱟᱢ ᱦᱚᱸ ᱜᱟᱹᱫᱟᱹ᱾ ᱦᱮᱸ? ᱟᱭᱳ ᱢᱟ ᱵᱟᱹᱧ᱾ ᱮ ᱵᱤᱴᱤ, ᱵᱤᱞᱤ ᱟᱠᱟᱱᱮ ᱜᱟᱹᱫᱤᱭᱟᱹ ᱦᱚᱸ᱾ ᱮ ᱵᱤᱴᱤ, ᱞᱚ, ᱞᱚ ᱯᱮᱱᱴ ᱯᱮᱦᱱᱚᱜᱼᱟ᱾ ᱟᱪᱪᱷᱟ᱾ ᱵᱟᱹᱵᱩ ᱫᱚ ᱟᱹᱰᱤ ᱠᱩᱥᱤ ᱟᱹᱭᱠᱟᱹᱣᱟ ᱦᱚᱲ ᱠᱚ ᱛᱟᱦᱮᱱ ᱠᱷᱟᱡ ᱫᱚ᱾ ᱵᱤᱴᱤ ᱫᱚ ᱚᱱᱟ ᱱᱟᱣᱟ ᱜᱟᱹᱰᱤ ᱨᱮ ᱫᱮᱡ ᱠᱟᱱᱟ, ᱱᱤ ᱧᱮᱞᱮ ᱯᱮ᱾ ᱪᱚᱯᱚᱡ ᱫᱟᱭ, ᱦᱟᱹᱢᱵᱩᱲ ᱫᱟᱭ᱾ ᱟᱨ ᱱᱤᱛ ᱫᱚ ᱮᱨᱮᱞᱤᱧ ᱠᱩᱲᱤ ᱠᱟᱱᱟᱭ, ᱧᱮᱞᱮ ᱯᱮ᱾ ᱟᱨ ᱱᱤᱛᱟᱭ ᱜᱤᱫᱽᱨᱟᱹ᱾ ᱱᱤᱛᱚᱜ ᱫᱚ ᱥᱮᱛᱟᱜ ᱵᱮᱞᱟ ᱠᱟᱱᱟ, ᱯᱚᱪᱷᱟᱣ ᱥᱟᱹᱛ ᱵᱟᱲᱟ ᱠᱮᱫᱟᱞᱮ᱾ ᱯᱚᱪᱷᱟᱣ ᱥᱟᱯᱷᱟ ᱠᱟᱛᱮ ᱫᱚ ᱟᱹᱰᱤ ᱢᱚᱡᱽ ᱟᱹᱭᱠᱟᱹᱜ ᱠᱟᱱᱟ, ᱴᱷᱟᱱ ᱴᱷᱟᱱ ᱚᱲᱟᱜ ᱠᱚ ᱯᱚᱪᱷᱟᱣ ᱥᱟᱯᱷᱟ ᱠᱟᱛᱮ ᱫᱚ᱾ ᱞᱟᱸᱜᱟᱜ ᱠᱟᱱᱟᱭ, ᱦᱩᱭᱱᱟ᱾ ᱫᱩᱫᱷ ᱤᱧ ᱞᱚᱞᱚᱭᱮᱫᱟ᱾ ᱫᱟᱜ ᱪᱟᱵᱟᱭᱮᱱᱟ, ᱚᱱᱟ ᱫᱚᱧ ᱦᱚᱯᱚᱱ ᱟᱭᱟ ᱫᱟᱜ ᱵᱟᱞᱟ᱾ ᱪᱚᱞᱚ ᱛᱚ, ᱦᱟᱭ ᱜᱟᱛᱮ ᱠᱚ, ᱜᱩᱰ ᱢᱚᱨᱱᱤᱝ, ᱥᱮᱛᱟᱜ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ? ᱟᱞᱮ ᱫᱚ ᱱᱚᱰᱮ ᱢᱚᱡᱽ ᱜᱮ ᱢᱮᱱᱟᱜ ᱞᱮᱭᱟ᱾ ᱟᱥᱟᱭᱮᱫᱟᱹᱧ ᱟᱯᱮ ᱦᱚᱸ ᱥᱟᱱᱟᱢ ᱠᱚ ᱢᱚᱡᱽ ᱜᱮ ᱱᱟᱯᱟᱭ ᱜᱮ ᱢᱮᱱᱟᱜ ᱯᱮᱭᱟ᱾ ᱪᱚᱞᱚ, ᱛᱮᱦᱮᱧ ᱫᱚ, ᱱᱤᱛᱚᱜ ᱫᱚ ᱤᱧ ᱫᱩᱫᱷ ᱠᱚᱧ ᱪᱚᱸᱫᱟ ᱠᱟᱫᱟ᱾ ᱫᱩᱫᱷ ᱢᱤᱫ ᱱᱟᱠᱷᱟᱧ ᱞᱚᱞᱚᱭᱟ, ᱛᱚᱣᱟᱧ ᱞᱚᱞᱚᱭᱟ, ᱟᱨ ᱵᱟᱹᱵᱩ ᱞᱟᱹᱜᱤᱫ ᱢᱮᱜᱤᱧ ᱤᱥᱤᱱ ᱫᱟ᱾ ᱟᱨ ᱵᱟᱹᱵᱩ ᱫᱚ ᱥᱤᱢᱯᱚᱞ ᱨᱮᱜᱮ ᱵᱤᱱᱟᱹ ᱪᱷᱟᱱᱠᱟᱣ ᱠᱟᱛᱮ ᱜᱤᱧ ᱤᱥᱤᱱᱟᱭᱟ᱾ ᱨᱩᱴᱤ ᱫᱚ ᱵᱮᱱᱟᱣ ᱜᱤᱫᱽᱨᱟᱹ ᱠᱚ ᱛᱷᱤᱨᱚᱜ ᱠᱤ ᱵᱟᱹᱠᱤᱱ ᱛᱷᱤᱨᱚᱜᱼᱟ᱾ ᱟᱫᱚ ᱚᱱᱟ ᱤᱭᱟᱹᱛᱮ ᱠᱷᱟᱹᱡᱟᱹᱲᱤ ᱟᱨ ᱪᱟᱱᱟᱪᱩᱨ ᱠᱚ ᱟᱨ ᱩᱛᱩ ᱥᱟᱨᱮᱡ ᱠᱟᱱ ᱛᱟᱞᱮᱭᱟ ᱟᱹᱭᱩᱵ ᱯᱟᱥᱮᱡ, ᱧᱮᱞ ᱠᱟᱜ ᱞᱮᱜᱤᱧ ᱥᱮ, ᱚᱱᱟ ᱠᱚᱜᱮ ᱞᱮ ᱱᱟᱥᱛᱟᱜᱼᱟ᱾ ᱟᱨ ᱟᱹᱭᱩᱵᱟᱜ ᱩᱛᱩ ᱠᱚ ᱥᱟᱨᱮᱡ ᱠᱟᱱᱟ, ᱚᱱᱟ ᱠᱚ ᱥᱚᱸᱜᱮ ᱜᱮ ᱱᱟᱦᱟᱜ ᱞᱮ ᱡᱚᱢᱟ᱾ ᱱᱟᱥᱛᱟ ᱫᱚ ᱨᱩᱴᱤ ᱫᱚ ᱵᱟᱹᱧ ᱵᱮᱱᱟᱣᱟ, ᱜᱤᱫᱽᱨᱟᱹ ᱠᱚ ᱵᱟᱹᱠᱤᱱ ᱛᱷᱤᱨᱚᱜᱼᱟ ᱪᱮᱠᱟ ᱠᱤ᱾ ᱛᱚ ᱱᱚᱜᱼᱚᱭ ᱩᱛᱩ ᱠᱚ ᱥᱟᱨᱮᱡ ᱠᱟᱱ ᱛᱟᱞᱮᱭᱟ ᱟᱹᱭᱩᱵᱟᱜ, ᱱᱚᱜᱼᱚᱭ ᱱᱚᱰᱮ ᱫᱚᱦᱚ ᱟᱠᱟᱫ, ᱛᱷᱚᱲᱟ ᱫᱟᱠᱟ ᱥᱟᱨᱮᱡ ᱠᱟᱱ ᱛᱟᱞᱮᱭᱟ, ᱪᱷᱟᱱᱠᱟᱣᱟᱹᱧ ᱦᱟᱸᱜ ᱚᱱᱟ ᱫᱟᱠᱟ ᱫᱚ᱾ ᱩᱛᱩ ᱥᱟᱨᱮᱡ ᱠᱟᱱᱟ, ᱫᱟᱹᱞ ᱩᱛᱩ ᱥᱟᱨᱮᱡ ᱠᱟᱱᱟ᱾ ᱟᱫᱚ ᱱᱚᱣᱟ ᱫᱚ ᱱᱟᱦᱟᱜ ᱞᱮ ᱤᱭᱟᱹᱭᱟ, ᱪᱷᱟᱱᱠᱟᱣᱟᱹᱧ ᱦᱟᱸᱜ ᱫᱟᱠᱟ ᱫᱚ, ᱤᱧ ᱜᱤᱧ ᱡᱚᱢ ᱠᱮᱫ ᱜᱮ᱾ ᱪᱷᱟᱱᱠᱟᱣ ᱠᱟᱛᱮ ᱨᱮᱭᱟᱲ ᱫᱟᱠᱟ ᱫᱚ ᱵᱟᱝ ᱢᱟᱱᱮᱜ ᱠᱟᱱᱟ᱾ ᱟᱨ ᱱᱚᱰᱮ ᱫᱚ ᱛᱚᱣᱟ ᱠᱚᱧ ᱪᱚᱸᱫᱟ ᱠᱮᱫᱟ᱾ ᱠᱤᱪᱨᱤᱡ ᱥᱟᱯᱷᱟ ᱠᱚᱞᱟᱨᱤᱧ ᱦᱚᱨᱚᱜ ᱛᱟᱦᱮᱱᱟ᱾ ᱪᱚᱞᱚ ᱛᱚᱵᱮ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱞᱟᱥᱴ ᱦᱟᱹᱵᱤᱡ ᱵᱷᱤᱰᱤᱭᱳ ᱧᱮᱞ ᱯᱮ, ᱞᱟᱥᱴ ᱦᱟᱹᱵᱤᱡ ᱧᱮᱞ ᱯᱮ᱾ ᱟᱨ ᱤᱧ ᱟᱥᱟᱧ ᱫᱚᱦᱚᱭᱮᱫ ᱠᱟᱱᱟ ᱤᱧᱟᱹᱜ ᱵᱞᱚᱜ ᱠᱚ ᱟᱯᱮ ᱯᱮ ᱠᱩᱥᱤᱭᱟᱜᱼᱟ᱾ ᱟᱨ ᱪᱚᱞᱚ ᱛᱚᱵᱮ ᱤᱱᱠᱟ ᱠᱟᱛᱮ ᱜᱮ ᱪᱮᱫ ᱠᱚ ᱦᱟᱱᱟ ᱞᱮ ᱪᱤᱠᱟᱹᱭᱮᱫ ᱠᱟᱱᱟ ᱚᱱᱟᱧ ᱥᱮᱭᱟᱨᱟᱹᱧ ᱟᱯᱮ ᱴᱷᱮᱡ᱾ ᱟᱨ ᱚᱲᱟᱜ ᱠᱷᱚᱡ ᱦᱮᱡ ᱠᱟᱛᱮ ᱫᱚ ᱵᱟᱨ ᱯᱮ ᱫᱤᱱ ᱜᱮᱞᱮ ᱦᱩᱭᱱᱟ, ᱵᱟᱨ ᱯᱮ ᱫᱤᱱ ᱫᱚ 4 ᱫᱤᱱ ᱜᱟᱱ ᱞᱮ ᱦᱩᱭᱱᱟ᱾ ᱟᱡ ᱯᱟᱯᱟ ᱦᱚᱸᱭ ᱪᱟᱞᱟᱣᱱᱟ᱾ ᱱᱤᱛᱚᱜ ᱫᱚ ᱟᱞᱮ ᱢᱚᱛᱚ ᱜᱮᱞᱮ ᱛᱟᱦᱮᱸ ᱠᱟᱱᱟ, ᱤᱧ ᱨᱮᱱ ᱵᱟᱨᱭᱟ ᱜᱤᱫᱽᱨᱟᱹ ᱟᱨ ᱤᱧ, ᱟᱞᱮ ᱯᱮ ᱦᱚᱲ ᱜᱮᱞᱮ ᱛᱟᱦᱮᱱᱟ᱾ ᱟᱫᱚ ᱦᱚᱞᱟ ᱠᱚ ᱦᱮᱡ ᱟᱠᱟᱱ ᱛᱮ ᱵᱟᱹᱵᱩ ᱫᱚ ᱟᱹᱰᱤ ᱠᱩᱥᱤ ᱟᱹᱭᱠᱟᱹᱣ ᱫᱟ, ᱜᱟᱞᱟ ᱜᱚᱞᱮ ᱜᱟᱛᱮ ᱵᱟᱲᱟᱭ ᱢᱚᱡᱽ ᱜᱮ᱾ ᱟᱨ ᱤᱨᱢᱤᱞᱤᱧ ᱠᱩᱲᱤ ᱠᱟᱱᱟ ᱱᱩᱭ ᱫᱚ, ᱠᱟᱹᱠᱤ ᱦᱟᱱᱦᱟᱨᱤᱧ ᱨᱮᱱ ᱞᱟᱛᱟᱨ, ᱢᱚᱛᱞᱚᱵ ᱜᱚᱜᱚ ᱠᱷᱚᱡ ᱠᱟᱹᱴᱤᱡ, ᱢᱚᱛᱞᱚᱵ ᱢᱚᱥᱤᱭᱟ ᱥᱟᱥ ᱨᱮᱱ ᱠᱟᱱᱟᱭ᱾ ᱱᱩᱭ ᱫᱚ ᱚᱠᱚᱭᱴᱟᱜ ᱠᱟᱱᱟᱭ, ᱛᱟᱞᱟᱭᱤᱡ ᱦᱩᱭᱩᱜ ᱛᱤᱧᱟᱹ, ᱤᱨᱢᱤᱞᱤᱧ ᱠᱩᱲᱤ ᱛᱟᱞᱟᱭᱤᱡ ᱠᱟᱱᱟᱭ᱾ ᱟᱨ ᱩᱱᱤ ᱫᱚ ᱠᱟᱹᱴᱤᱡ, ᱩᱱᱤ ᱦᱚᱸ ᱤᱨᱢᱤᱞᱤᱧ ᱠᱚᱲᱟ ᱠᱟᱱᱟᱭ᱾ ᱩᱱᱤ ᱱᱚᱰᱮ ᱦᱤᱡᱩᱜ ᱢᱮᱥᱮ, ᱦᱟᱭ ᱢᱮ ᱟᱨ ᱡᱚᱦᱟᱨ ᱜᱮ ᱨᱚᱲ ᱢᱮ ᱥᱚᱱᱛᱳᱥ᱾ ᱢᱟᱥᱮ ᱱᱚᱰᱮ ᱡᱚᱦᱟᱨ ᱜᱮ, ᱦᱟᱭ ᱨᱚᱲ ᱞᱮᱢ᱾ ᱚᱸᱰᱮ ᱦᱟᱭ ᱡᱚᱦᱟᱨ, ᱡᱚᱦᱟᱨ ᱜᱮ ᱜᱟᱛᱮ ᱠᱚ, ᱚᱱᱠᱟ ᱨᱚᱲ ᱢᱮᱥᱮ᱾ ᱞᱟᱡᱟᱜ ᱠᱟᱱᱟ, ᱞᱟᱡᱟᱜ ᱠᱟᱱᱟᱭ ᱵᱚᱞᱮ᱾ ᱟᱫᱚ ᱦᱮᱡ ᱞᱮᱱ ᱢᱮᱥᱮ, ᱩᱫᱩᱜ ᱢᱮᱭᱟ, ᱮᱱᱦᱚᱸᱧ ᱩᱫᱩᱜ ᱢᱮ ᱜᱮ ᱱᱟᱦᱟᱜ᱾ ᱦᱚᱦᱚᱣᱟᱠᱤᱱ ᱠᱟᱹᱱᱟᱹᱧ ᱵᱚᱞᱮ, ᱟᱫᱚ ᱵᱟᱹᱠᱤᱱ ᱦᱤᱡᱩᱜ ᱠᱟᱱᱟ, ᱞᱟᱡᱟᱜ ᱠᱟᱱᱟ ᱠᱤᱱ᱾ ᱟᱫᱚ ᱮᱱᱦᱚᱸᱧ ᱵᱞᱚᱜ ᱦᱟᱸᱜ ᱤᱧ ᱰᱟᱞᱟᱣ ᱦᱟᱸᱜ ᱤᱧ, ᱮᱱᱦᱚᱸᱢ ᱧᱮᱞᱚᱜ ᱜᱮ ᱱᱟᱦᱟᱜ᱾ ᱟᱨᱮ, ᱦᱩᱭᱱᱟ ᱛᱚᱣᱟ ᱫᱚ, ᱦᱩᱭᱱᱟ, ᱦᱩᱭᱱᱟ᱾ ᱥᱚᱥᱯᱮᱱ ᱫᱚ ᱠᱟᱹᱴᱤᱡ ᱜᱮᱭᱟ ᱥᱮ, ᱚᱱᱟᱛᱮ ᱱᱚᱣᱟ ᱨᱮᱧ ᱞᱚᱞᱚᱭᱮᱫᱟ ᱟᱨ ᱥᱟᱸᱜᱮ ᱧᱚᱜ ᱜᱮ, ᱥᱟᱸᱜᱮ ᱠᱟᱱ ᱞᱮ᱾ बेटी क्या कर रही है कोले? ए बेटी, क्या कर रही है बेटी? टाटा। गुड़िया, ए गुड़िया, गुड़िया, गुड़िया के साथ है बेटी। भैया कहाँ है? बाबू, बाबू कहाँ है? बाबू कहाँ है? ᱜᱟᱛᱮ ᱵᱟᱲᱟᱭ ᱠᱟᱱᱟᱭ ᱵᱤᱴᱤ ᱫᱚ, ᱟᱨ ᱤᱧ ᱫᱚ ᱪᱟ ᱠᱚᱧ ᱞᱚᱞᱚ ᱵᱟᱲᱟᱭᱮᱫᱟ, ᱤᱥᱤᱱ ᱵᱟᱲᱟᱭᱮᱫᱟᱹᱧ᱾ ᱟᱭ ᱜᱚ, ᱴᱷᱤᱠ᱾ ᱪᱚᱞᱚ ᱛᱚᱵᱮ ᱴᱷᱤᱠ ᱜᱮᱭᱟ, ᱵᱷᱤᱰᱤᱭᱳ ᱨᱮ ᱞᱟᱦᱟ ᱥᱮᱫ ᱧᱮᱞ ᱛᱟᱵᱚᱱ ᱯᱮ, ᱠᱚᱱᱴᱤᱱᱤᱭᱩ ᱛᱟᱦᱮᱱ ᱛᱟᱵᱚᱱ ᱯᱮ᱾ ᱢᱮᱜᱤᱧ ᱮᱢᱟᱫᱮᱭᱟ ᱡᱚᱢᱟᱜ᱾ ᱱᱚᱣᱟ ᱪᱮᱫ ᱠᱚ ᱥᱩᱱᱩᱢ ᱪᱚ ᱱᱚᱰᱮᱢ ᱫᱚᱦᱚ ᱟᱠᱟᱫ ᱵᱮᱴᱟ? ᱠᱷᱟᱣ ᱡᱚᱞᱫᱤ᱾ ᱟᱨ ᱢᱳᱵᱟᱭᱤᱞᱮ ᱧᱮᱞᱟ ᱵᱚᱞᱮ ᱟᱨᱮ ᱡᱚᱢᱟ᱾ ᱨᱮᱰᱤ ᱠᱮᱫᱟ ᱟᱡ ᱱᱟᱱᱟ ᱞᱟᱹᱜᱤᱫ, ᱟᱡ ᱯᱷᱩᱣᱟ ᱞᱟᱹᱜᱤᱫ᱾ ᱟᱫᱚ ᱵᱤᱴᱤ ᱫᱚ ᱫᱚᱭᱫᱟ᱾ ᱱᱚᱰᱮ ᱫᱚ ᱪᱟᱱᱟᱪᱩᱨᱤᱧ ᱫᱚᱦᱚ ᱟᱠᱟᱫᱼᱟ, ᱚᱱᱟ ᱫᱚ ᱢᱩᱲᱦᱤ ᱠᱟᱱᱟ᱾ ᱟᱨ ᱤᱫᱤᱭᱟᱫᱮᱭᱟᱹᱧ ᱟᱡ ᱠᱩᱢᱟᱹᱝ ᱫᱚ᱾ ᱚᱱᱠᱟ ᱜᱮ᱾ ᱱᱟᱥᱛᱟ ᱞᱮ ᱡᱚᱢ ᱮᱫᱟ᱾ ᱠᱷᱟᱹᱞᱤᱧ ᱞᱟᱡᱟᱣ ᱦᱚᱪᱚᱭᱮᱫ ᱯᱮᱭᱟ᱾ ᱟᱨ ᱵᱤᱴᱤ ᱦᱚᱸ ᱠᱷᱟᱹᱡᱟᱹᱲᱤ ᱡᱚᱢ ᱮᱫᱟ ᱦᱚᱸᱜᱼᱚᱭ ᱱᱚᱰᱮ᱾ ᱱᱟᱥᱛᱟ ᱠᱚᱞᱮ ᱡᱚᱢ ᱮᱫᱟ, ᱵᱟᱹᱵᱩ ᱛᱟᱠᱚ ᱡᱚᱢ ᱮᱫᱟ, ᱠᱷᱟᱹᱡᱟᱹᱲᱤ ᱟᱨ ᱪᱟᱱᱟᱪᱩᱨ ᱞᱮ ᱡᱚᱢ ᱮᱫᱟ᱾ ᱢᱟᱥᱮ ᱢᱤᱫ ᱤᱧ ᱠᱚᱲᱟ ᱠᱟᱱᱟᱭ᱾ बढ़िया से खा बेटा, गिराना नहीं, ठीक? ᱡᱟᱹᱯᱤᱫ ᱠᱮᱫᱟᱭ? ᱡᱟᱹᱯᱤᱫ ᱠᱮᱫᱟᱭ? ᱡᱟᱹᱯᱤᱫ ᱠᱮᱫᱟᱭ ᱚᱸᱰᱮ᱾ ᱳ, ᱜᱚᱭ, ᱜᱚᱭ, ᱯᱟᱸᱡᱟ ᱟᱹᱜᱩ ᱠᱤᱫᱤᱧᱟ, ᱯᱟᱸᱡᱟ ᱵᱟᱲᱟᱭᱤᱧ᱾ ᱦᱮᱸ, ᱥᱳᱱᱟ ᱢᱤᱨᱩ, ᱦᱮᱸ, ᱢᱤᱨᱩ, ᱢᱤᱨᱩ᱾ ᱥᱳᱱᱟ ᱢᱤᱨᱩ ᱛᱤᱧ, ᱥᱳᱱᱟ ᱢᱤᱨᱩ᱾ ᱯᱟᱸᱡᱟ ᱵᱟᱲᱟᱭᱤᱧᱟ ᱵᱤᱴᱤ᱾ ᱦᱟᱱᱮ ᱯᱟᱸᱡᱟ ᱟᱫᱮᱨ ᱠᱤᱫᱤᱧᱟᱭ᱾ ᱯᱟᱸᱡᱟ ᱟᱫᱮᱨ ᱠᱤᱫᱤᱧᱟᱭ᱾ ᱯᱟᱸᱡᱟ ᱟᱫᱮᱨ ᱠᱤᱫᱤᱧᱟᱭ ᱵᱤᱴᱤ ᱫᱚ᱾ ᱫᱚᱦᱚ ᱜᱤᱰᱤ ᱠᱟᱹᱭᱟᱹᱧ ᱟᱨᱤᱧ ᱠᱟᱹᱢᱤ ᱵᱟᱲᱟᱭᱟ᱾ ᱵᱩᱜᱤᱛᱮ ᱨᱟᱜ ᱛᱤᱧᱟ᱾ ᱫᱚᱦᱚ ᱜᱤᱰᱤ ᱠᱟᱹᱭᱟᱹᱧ ᱟᱨᱮ ᱠᱟᱹᱢᱤ ᱵᱟᱲᱟᱭᱟ, ᱟᱨᱤᱧ ᱠᱟᱹᱢᱤ ᱵᱟᱲᱟᱭᱟ᱾ ᱟᱫᱚ ᱨᱟᱜ ᱛᱤᱧᱟ, ᱵᱩᱜᱤᱛᱮ ᱨᱟᱜ ᱵᱟᱲᱟ ᱠᱮᱫ ᱛᱤᱧ ᱜᱮ᱾ ᱛᱚ ᱥᱮᱛᱟᱜ ᱥᱚᱢᱚᱭ ᱠᱟᱱᱟ, ᱱᱟᱥᱛᱟ ᱵᱟᱲᱟᱜ ᱠᱟᱱᱟᱞᱮ, ᱟᱞᱮ ᱫᱚ ᱠᱷᱟᱹᱡᱟᱹᱲᱤ ᱜᱷᱩᱜᱽᱱᱤ ᱞᱮ ᱱᱟᱥᱛᱟ ᱵᱟᱲᱟᱜᱼᱟ᱾ ᱦᱚᱸᱜᱼᱚᱭ ᱱᱚᱣᱟ ᱨᱮ ᱤᱭᱟᱹᱭ ᱢᱮ ᱜᱮ, ᱠᱷᱟᱹᱡᱟᱹᱲᱤ ᱢᱟ ᱦᱟᱱᱟ ᱨᱮᱢᱟ ᱩᱱᱤ ᱥᱚᱱᱛᱳᱥᱤᱧ ᱮᱢᱟ ᱫᱮᱭᱟ, ᱟᱢ ᱵᱟᱠᱷᱨᱟᱧ ᱤᱭᱟᱹ ᱞᱮ᱾ ᱠᱷᱟᱹᱡᱟᱹᱲᱤ ᱜᱷᱩᱜᱽᱱᱤ, ᱵᱟᱝ ᱜᱷᱩᱜᱽᱱᱤ ᱫᱚ ᱪᱟᱱᱟᱪᱩᱨ ᱟᱨ ᱩᱛᱩ ᱟᱨ ᱥᱩᱱᱩᱢ ᱛᱷᱚᱲᱟ ᱛᱷᱚᱲᱟᱧ ᱫᱩᱞ ᱠᱟᱜᱼᱟ᱾ चलो। नहीं जाएगी, आ तो तुरंत आएगी ना, वो तो बस स्टैंड जा रही है। हाँ। ᱵᱟᱭ ᱵᱟᱹᱜᱤᱭᱟ, ᱟᱨᱦᱚᱸᱭ ᱦᱤᱡᱩᱜᱼᱟ ᱱᱟᱦᱟᱜ, ᱞᱟᱹᱰᱩᱭ ᱟᱹᱜᱩ ᱪᱟᱞᱟᱜ ᱠᱟᱱᱟ᱾ ᱦᱮᱸ᱾ ᱡᱚᱛᱚᱭ ᱵᱩᱡᱷᱟᱹᱣ ᱮᱫᱟ᱾ ᱚᱨ ᱵᱟᱲᱟᱭᱮᱫᱮ ᱠᱟᱱᱟᱭ ᱵᱚᱞᱮ ᱩᱱᱤ ᱟᱡ ᱥᱚᱸᱜᱮ ᱫᱚᱦᱚᱭᱮᱭᱟ, ᱵᱟᱭ ᱪᱟᱞᱟᱣ ᱦᱚᱪᱚᱣᱟᱭᱟ᱾ ᱟᱭᱢᱟ ᱟᱫᱚ ᱦᱟᱱᱮ ᱟᱭᱢᱟ ᱥᱚᱢᱚᱭ ᱦᱩᱭᱱᱟ ᱟᱨ ᱯᱮ ᱪᱟᱞᱟᱜ ᱜᱮᱭᱟ ᱵᱚᱞᱮ᱾ ᱪᱮᱫ ᱜᱮ ᱟᱫᱚ ᱵᱚᱞᱮ ᱥᱤᱛᱩᱝ ᱨᱚᱲᱮᱫ ᱵᱚᱞᱮ ᱯᱮ ᱢᱚᱸᱰᱷᱟᱜᱼᱟ᱾ ᱢᱟ ᱛᱚᱵᱮ ᱵᱟᱯᱮ ᱛᱟᱦᱮᱱ ᱠᱟᱱ ᱠᱷᱟᱡ ᱫᱚ ᱫᱟᱭᱟ ᱜᱮ ᱛᱚᱵᱮ ᱯᱮ ᱵᱟᱹᱜᱤᱭᱟᱞᱮ ᱠᱟᱱᱟ᱾ ᱫᱟᱭᱟ ᱜᱮ ᱵᱟᱭ ᱵᱟᱭ᱾ हाँ, चलो, कोयोक गोल जाएंगे, चलो। चलो। बहुत नीचे नहीं जाएंगे, यहाँ तक कोयोक गोल करेंगे, ऊपर से ही कोयोक गोल करेंगे। ᱛᱤᱦᱤᱧ ᱫᱚ ᱪᱟᱞᱟᱜ ᱠᱟᱱᱟ ᱠᱚ᱾ ᱦᱮᱸ, ᱪᱟᱞᱟᱜ ᱠᱟᱱᱟ ᱠᱚ ᱛᱤᱦᱤᱧ ᱫᱚ᱾ हाँ, बाद में आना। टोपी लेके आया। ᱥᱳ, ᱰᱟᱹᱵᱽᱨᱟᱹ ᱥᱟᱯᱷᱟ ᱵᱟᱲᱟ ᱠᱚ ᱦᱩᱭ ᱵᱟᱲᱟᱭᱮᱱᱟ, ᱡᱚᱛᱚᱣᱟᱜ ᱠᱟᱹᱢᱤ ᱠᱚ ᱥᱟᱹᱛ ᱵᱟᱲᱟ ᱦᱩᱭᱱᱟ, ᱟᱨ ᱯᱮᱲᱟ ᱦᱚᱲ ᱦᱚᱸᱠᱚ ᱦᱮᱡ ᱞᱮᱱᱟ, ᱩᱱᱠᱩ ᱦᱚᱸᱠᱚ ᱪᱟᱞᱟᱣᱱᱟ᱾ ᱟᱨ ᱵᱟᱹᱵᱩ ᱫᱚ ᱪᱟᱢᱚᱪ ᱛᱮ ᱫᱟᱠᱟᱭ ᱡᱚᱢ ᱮᱫᱟ ᱦᱟᱹᱱᱤ ᱦᱟᱸᱰᱮ᱾ ᱟᱨ ᱚᱸᱰᱮ ᱵᱤᱴᱤ ᱫᱩᱲᱩᱵ ᱠᱟᱱᱟ, ᱫᱩᱲᱩᱵ ᱵᱟᱲᱟ ᱟᱠᱟᱱ ᱞᱮ᱾ ᱱᱤᱛᱚᱜ ᱫᱚ ᱴᱩᱭᱩᱝ ᱴᱩᱭᱩᱝ ᱴᱩᱣᱟᱹᱨ ᱥᱤᱢ ᱦᱚᱯᱚᱱ ᱞᱮᱠᱟ ᱟᱞᱮ ᱫᱚ ᱟᱞᱮ ᱢᱚᱛᱚ ᱜᱮᱞᱮ ᱛᱟᱦᱮᱱᱟ᱾ ᱟᱨ ᱪᱚᱞᱚ ᱛᱚᱵᱮ, ᱪᱮᱫ ᱠᱚ ᱢᱮᱱᱟ, ᱥᱟᱱᱟᱢ ᱠᱚ ᱪᱟᱞᱟᱣ ᱪᱟᱵᱟᱭᱮᱱᱟ᱾ ᱟᱨ ᱤᱧ ᱠᱩᱲᱤ ᱛᱟᱹᱠᱤᱱ ᱠᱤᱱ ᱛᱟᱦᱮᱸ ᱠᱟᱱᱟ, ᱵᱤᱰᱟᱹᱣ ᱛᱟᱦᱮᱸ ᱠᱟᱱ ᱛᱟᱭᱟ ᱢᱚᱦᱤᱞᱟ ᱠᱚᱞᱮᱡᱽ ᱨᱮ᱾ ᱟᱨ ᱦᱚᱞᱟ ᱫᱚ ᱤᱨᱤᱞᱤᱧ ᱠᱚᱲᱟ ᱦᱚᱸᱭ ᱦᱮᱡ ᱠᱟᱱ ᱛᱟᱦᱮᱱᱟ, ᱩᱱᱠᱩ ᱫᱚ ᱠᱟᱹᱠᱤ ᱦᱟᱱᱦᱟᱨᱤᱧ ᱨᱮᱱ ᱠᱟᱱᱟ ᱠᱚ᱾ ᱟᱫᱚ ᱩᱱᱤ ᱫᱚ ᱛᱮᱦᱮᱧ ᱜᱮ ᱪᱟᱞᱟᱣ ᱮᱱᱟ, ᱩᱱᱤ ᱦᱚᱸ ᱦᱳᱥᱴᱮᱞ ᱛᱮ ᱪᱟᱞᱟᱣ ᱮᱱᱟ, ᱩᱱᱤ ᱦᱚᱸ ᱜᱚᱰᱰᱟ ᱦᱳᱥᱴᱮᱞ ᱨᱮ ᱛᱟᱦᱮᱱᱚᱜ ᱠᱟᱱᱟ᱾ ᱟᱨ ᱱᱩᱠᱩ ᱦᱚᱸ ᱚᱲᱟᱜ ᱠᱚ ᱪᱟᱞᱟᱣ ᱮᱱᱟ, ᱛᱮᱦᱮᱧ ᱵᱤᱰᱟᱹᱣ ᱪᱟᱵᱟᱭᱮᱱ ᱛᱟᱭᱟ᱾ ᱟᱫᱚ ᱱᱤᱛᱚᱜ ᱫᱚ ᱟᱞᱮ ᱢᱚᱛᱚ ᱜᱮᱞᱮ ᱛᱟᱦᱮᱸᱭᱮᱱᱟ᱾ ᱪᱚᱞᱚ ᱛᱚᱵᱮ, ᱦᱚᱞᱟ ᱠᱚ ᱦᱮᱡ ᱞᱮᱱᱟ, ᱟᱨ ᱛᱮᱦᱮᱧ ᱠᱚ ᱪᱟᱞᱟᱜ ᱟᱹᱭᱩᱵᱚᱜᱼᱟ᱾ ᱢᱮᱛᱟ ᱠᱚ ᱠᱟᱹᱱᱟᱹᱧ, ᱛᱮᱦᱮᱧ ᱫᱚ ᱛᱟᱦᱮᱱ ᱯᱮ, ᱪᱮᱫ ᱦᱚᱸ ᱵᱟᱹᱧ ᱯᱮᱲᱟ ᱞᱮᱫ ᱠᱚᱣᱟ, ᱵᱟᱹᱧ ᱡᱚᱢ ᱦᱚᱪᱚ ᱞᱮᱫ ᱠᱚᱣᱟ᱾ ᱦᱚᱞᱟ ᱢᱟ ᱠᱚ ᱟᱹᱭᱩᱵ ᱵᱮᱞᱟ ᱠᱚ ᱦᱮᱡ ᱮᱱᱟ, ᱛᱚ ᱟᱹᱭᱩᱵ ᱵᱮᱞᱟ ᱠᱚ ᱦᱮᱡ ᱮᱱ ᱠᱷᱟᱡ ᱪᱟ ᱠᱚ ᱱᱟᱥᱛᱟ ᱮᱢ ᱵᱟᱲᱟ ᱛᱮᱜᱮ ᱤᱱᱠᱟ ᱛᱮᱜᱮ ᱠᱚ ᱥᱤᱧᱟ ᱴᱟᱭᱤᱢ, ᱟᱹᱰᱤ ᱡᱟᱹᱥᱛᱤ ᱴᱟᱭᱤᱢ ᱳᱵᱷᱟᱨ ᱮᱱᱟ᱾ ᱟᱨ ᱛᱟᱭᱚᱢ ᱛᱮᱢᱟ ᱮᱱᱛᱮᱫ ᱠᱚᱪᱚᱞᱮ ᱜᱟᱞᱢᱟᱨᱟᱣ ᱵᱟᱲᱟᱜ ᱠᱟᱱ, ᱛᱤᱨᱮ ᱤᱧ ᱫᱚᱧ ᱪᱟᱞᱟᱜᱼᱟ, ᱱᱩᱠᱤᱱ ᱜᱤᱫᱽᱨᱟᱹ ᱦᱚᱸ ᱱᱟᱹᱲᱤ ᱛᱮ ᱵᱟᱹᱠᱤᱱ ᱤᱭᱟᱹ ᱞᱮᱱᱟ, ᱟᱨ ᱩᱱᱤ ᱦᱚᱸ ᱠᱩᱞ ᱠᱟᱭ ᱢᱚᱡᱽ ᱜᱮ᱾ ᱤᱧ ᱫᱚᱧ ᱦᱩᱫᱤᱥ ᱮᱫᱟ ᱛᱮᱦᱮᱧ ᱱᱟᱦᱟᱜ ᱥᱮᱛᱟᱜ ᱵᱮᱞᱟ ᱠᱚ ᱪᱟᱞᱟᱜᱼᱟ, ᱛᱮᱦᱮᱧ ᱢᱟ ᱥᱮᱛᱟᱜ ᱵᱮᱞᱟ ᱢᱟ ᱮᱠᱡᱟᱢ ᱚᱞᱚᱜ ᱛᱮ ᱦᱟᱱᱛᱮ ᱱᱟᱛᱮ, ᱟᱨ ᱜᱤᱫᱽᱨᱟᱹ ᱥᱚᱸᱜᱮ ᱫᱚ ᱪᱮᱫ ᱦᱚᱸ ᱵᱟᱹᱧ ᱯᱮᱲᱟ ᱞᱮᱫ ᱠᱚᱣᱟ᱾ ᱚᱱᱟ ᱠᱚ ᱦᱤᱡᱩᱜᱼᱟ᱾ ᱟᱨ ᱩᱱᱤ ᱤᱨᱵᱤᱨᱤᱧ ᱠᱚᱲᱟᱧ ᱢᱮᱛᱟᱭ ᱠᱟᱱ ᱛᱟᱦᱮᱱ ᱜᱮᱭᱟ, "ᱟᱹᱜᱩᱭ ᱢᱮ", ᱩᱱᱤ ᱦᱚᱸ ᱦᱳᱥᱴᱮᱞ ᱮ ᱪᱟᱞᱟᱣ ᱮᱱᱟ, ᱩᱱᱤ ᱠᱞᱟᱥ ᱠᱚ ᱪᱮᱫ ᱠᱚ ᱦᱩᱭᱩᱜ ᱛᱟᱭᱟ, ᱚᱱᱟᱛᱮ ᱩᱱᱤ ᱦᱚᱸᱭ ᱪᱟᱞᱟᱣ ᱜᱚᱫ ᱞᱮᱱᱟ᱾ ᱟᱫᱚ ᱪᱚᱞᱚ ᱛᱚᱵᱮ, ᱪᱟᱞᱟᱣ ᱵᱟᱲᱟᱭ ᱱᱟᱠᱚ, ᱫᱚ ᱵᱟᱹᱜᱤ ᱵᱟᱲᱟᱜ ᱞᱮᱭᱟ ᱠᱚ, ᱟᱞᱮ ᱢᱚᱛᱚ ᱞᱮ ᱛᱟᱦᱮᱱᱟ᱾ ᱟᱨ ᱱᱚᱝᱠᱟ ᱟᱫᱚ ᱢᱚᱱᱮ ᱢᱚᱱᱮ ᱛᱮ ᱟᱹᱰᱤ ᱫᱩᱠᱤᱧ ᱟᱹᱭᱠᱟᱹᱣᱟ, ᱟᱹᱰᱤ ᱵᱷᱟᱵᱽᱱᱟᱧ ᱟᱹᱭᱠᱟᱹᱣᱟ᱾ ᱱᱚᱜᱼᱚᱭ ᱤᱧ ᱫᱚ ᱤᱧ ᱢᱚᱛᱚ ᱛᱮ ᱱᱚᱜᱼᱚᱭ ᱵᱟᱨᱭᱟ ᱜᱤᱫᱽᱨᱟᱹ ᱮᱱᱛᱮ ᱟᱞᱮ ᱢᱚᱛᱚ ᱞᱮ ᱛᱟᱦᱮᱱ ᱠᱟᱱᱟ᱾ ᱱᱤᱛᱚᱜ ᱠᱷᱚᱱ, ᱱᱤᱛᱚᱜ ᱢᱟ ᱟᱪᱪᱷᱟ ᱦᱚᱲ ᱞᱮ ᱚᱱᱠᱟ ᱞᱮ ᱟᱹᱜᱩ ᱵᱟᱲᱟᱭᱟ, ᱟᱨ ᱞᱟᱦᱟ ᱠᱷᱚᱡ ᱦᱚᱸ ᱟᱹᱰᱤ ᱫᱤᱱ ᱠᱷᱚᱡ ᱦᱚᱸ ᱟᱞᱮ ᱢᱚᱛᱚ ᱜᱮᱞᱮ, ᱤᱧ ᱢᱚᱛᱚ ᱜᱤᱧ ᱛᱟᱦᱮᱱᱟ, ᱤᱧ ᱢᱚᱛᱚ ᱛᱮᱜᱮ ᱱᱩᱠᱤᱱ ᱜᱤᱫᱽᱨᱟᱹ ᱛᱮ ᱦᱚᱸᱜᱼᱚᱭ ᱡᱟᱦᱟᱱᱟᱜ ᱢᱩᱥᱠᱤᱞᱟᱜ ᱡᱚᱠᱷᱟᱡ ᱵᱚᱞᱮ ᱫᱤᱠᱠᱟᱹᱛᱤᱧ ᱟᱹᱭᱠᱟᱹᱣᱟ, ᱵᱟᱡᱟᱨ ᱠᱚ ᱪᱟᱞᱟᱣ ᱵᱟᱲᱟᱜ, ᱡᱟᱦᱟᱱᱟᱜ ᱩᱛᱩ ᱛᱮᱭᱟᱜ ᱠᱤᱨᱤᱧ ᱠᱚ, ᱩᱱ ᱡᱚᱠᱷᱟᱡ ᱛᱮ ᱛᱷᱚᱲᱟ ᱟᱹᱰᱤ ᱡᱟᱞᱟᱧ ᱟᱹᱭᱠᱟᱹᱣᱟ, ᱵᱚᱞᱮ ᱟᱹᱰᱤ ᱠᱚᱥᱴᱚᱧ ᱟᱹᱭᱠᱟᱹᱣᱟ᱾ ᱟᱨ ᱰᱟᱹᱵᱽᱨᱟᱹ ᱵᱟᱲᱟ ᱡᱚᱠᱷᱟᱡ, ᱠᱤᱪᱨᱤᱡ ᱠᱚ ᱥᱟᱯᱷᱟ ᱵᱟᱲᱟ ᱡᱚᱠᱷᱟᱡ, ᱛᱷᱟᱹᱨᱤ ᱵᱟᱹᱴᱤ ᱜᱟᱥᱟᱣ, ᱡᱚᱜ ᱯᱚᱪᱷᱟ, ᱢᱚᱛᱞᱚᱵ ᱟᱯᱱᱟᱨᱟᱜ ᱞᱟᱹᱜᱤᱫ ᱜᱮ ᱵᱚᱞᱮ ᱛᱷᱚᱲᱟ ᱠᱚᱥᱴᱚ ᱧᱚᱜ ᱤᱧ ᱵᱩᱡᱷᱟᱹᱣᱟ᱾ ᱱᱩᱭ ᱦᱚᱸ ᱟᱹᱰᱤ ᱟᱸᱴᱮ ᱨᱟᱜᱟ, ᱱᱩᱭ ᱦᱚᱸ ᱠᱟᱹᱴᱤᱡ ᱜᱮᱭᱟᱭ ᱛᱚ᱾ ᱟᱹᱰᱤ ᱱᱩᱭ ᱦᱚᱸ ᱮᱠᱟᱞᱮ ᱤᱧ ᱵᱟᱹᱜᱤᱭᱟᱭ ᱠᱷᱟᱡ ᱮᱠᱟᱞᱮ ᱨᱟᱜᱟᱭ, ᱜᱤᱛᱤᱡ ᱠᱚᱜ ᱠᱷᱟᱡ ᱚᱱᱟ ᱛᱤᱱᱟᱹᱜ ᱜᱷᱟᱹᱲᱤᱡ ᱮ ᱮᱱᱛᱮ ᱤᱭᱟᱹᱜᱼᱟ, ᱜᱟᱛᱮᱜᱼᱟ ᱮᱱᱛᱮ ᱱᱩᱭ ᱦᱚᱸ᱾ ᱟᱫᱚ ᱛᱷᱚᱲᱟ ᱜᱟᱱ ᱚᱱᱟ ᱜᱮ ᱵᱚᱞᱮ ᱠᱚᱥᱴᱚᱧ ᱵᱩᱡᱷᱟᱹᱣᱟ᱾ ᱦᱮᱸ ᱵᱟ᱾ ᱚ ᱦᱟᱭ᱾ ᱪᱮᱫ? ᱡᱟᱯᱟᱜᱚᱜ ᱠᱟᱱᱟᱭ᱾ ᱴᱷᱤᱠ ᱜᱮᱭᱟ ᱛᱚᱵᱮ, ᱵᱞᱚᱜ ᱱᱚᱰᱮ ᱜᱤᱧ ᱢᱩᱪᱟᱹᱫ ᱠᱮᱫᱟ᱾ ᱟᱨ ᱤᱧ ᱟᱥᱟᱧ ᱫᱚᱦᱚᱭᱮᱫ ᱠᱟᱱᱟ ᱤᱧᱟᱹᱜ ᱵᱞᱚᱜ ᱠᱚ ᱟᱯᱮ ᱯᱮ ᱠᱩᱥᱤᱭᱟᱜᱼᱟ, ᱛᱚ ᱞᱟᱭᱤᱠ, ᱠᱚᱢᱮᱱᱴ, ᱥᱮᱭᱟᱨ ᱯᱮ᱾ ᱟᱨ ᱪᱮᱱᱮᱞ ᱨᱮ ᱡᱟᱦᱟᱸᱭ ᱜᱮ ᱱᱟᱣᱟ ᱯᱮ, ᱤᱧᱟᱹᱜ ᱵᱞᱚᱜ ᱱᱟᱣᱟ ᱜᱮᱯᱮ ᱧᱮᱞᱮᱫ ᱠᱟᱱ ᱠᱷᱟᱡ ᱪᱮᱱᱮᱞ ᱦᱚᱸ ᱥᱟᱵᱥᱠᱨᱟᱭᱤᱵ ᱯᱮ᱾ ᱟᱨ ᱪᱚᱞᱚ ᱱᱚᱝᱠᱟ ᱜᱮ ᱥᱟᱯᱳᱨᱴᱟᱹᱧ ᱯᱮ᱾ ᱟᱨ ᱴᱷᱤᱠ ᱜᱮᱭᱟ ᱛᱚᱵᱮ, ᱵᱞᱚᱜ ᱱᱚᱰᱮ ᱜᱤᱧ ᱢᱩᱪᱟᱹᱫ ᱮᱫ ᱠᱟᱱᱟ᱾ ᱟᱨ ᱱᱟᱣᱟᱱᱟᱜ ᱵᱞᱚᱜ ᱨᱮ ᱟᱨᱦᱚᱸ ᱵᱚᱱ ᱧᱟᱯᱟᱢᱟ᱾ ᱴᱷᱤᱠ ᱜᱮᱭᱟ ᱛᱚᱵᱮ, ᱵᱟᱭ ᱵᱟᱭ᱾